ᱢᱩᱪᱟᱹᱫ ᱨᱮ ᱱᱩᱠᱩ ᱯᱩᱱᱭᱟᱹ ᱴᱩᱣᱟᱹᱨ ᱜᱤᱫᱟᱹᱨ ᱠᱤᱥ ᱥᱠᱩᱞ ᱠᱚ ᱥᱮᱴᱮᱨ ᱟᱠᱟᱱᱟ᱾ ᱢᱮᱱᱫᱚ ᱱᱩᱠᱩ ᱯᱩᱱᱭᱟᱹ ᱴᱩᱣᱟᱹᱨ ᱜᱤᱫᱟᱹᱨ ᱦᱚᱞᱟ ᱟᱹᱭᱩᱵ ᱵᱮᱲᱟ ᱡᱟᱦᱟᱸ ᱫᱚ ᱠᱤᱥ ᱥᱠᱩᱞ ᱥᱮᱴᱮᱨ ᱟᱠᱟᱱᱟ ᱠᱚ ᱟᱨ ᱡᱚᱜᱽᱫᱤᱥ ᱢᱩᱨᱢᱩ ᱱᱤᱡᱮ ᱠᱷᱩᱫ ᱱᱩᱠᱩ ᱜᱤᱫᱟᱹᱨ ᱮ ᱤᱫᱤ ᱥᱮᱴᱮᱨ ᱦᱚᱴᱚ ᱟᱠᱟᱫ ᱠᱚᱣᱟ᱾ ᱢᱮᱱᱫᱚ ᱱᱩᱠᱩ ᱜᱤᱫᱟᱹᱨ ᱡᱟᱦᱟᱸ ᱫᱚ ᱟᱵᱚ ᱵᱟᱲᱟᱭ ᱟᱠᱟᱫ ᱠᱚᱜᱮᱭᱟ, ᱥᱳᱥᱟᱞ ᱢᱤᱰᱤᱭᱟ ᱨᱮ ᱫᱚᱢᱮ ᱠᱷᱚᱱ ᱫᱚᱢᱮ ᱠᱚ ᱵᱷᱟᱭᱨᱟᱞ ᱞᱮᱱᱟ ᱟᱨ ᱡᱚᱢᱟᱜ ᱡᱚᱢ ᱧᱟᱢ ᱞᱟᱹᱜᱤᱫ ᱠᱚ ᱢᱩᱥᱠᱤᱞ ᱞᱮᱱᱟ᱾ ᱵᱤᱱᱟᱹ ᱟᱭᱳ ᱵᱟᱵᱟ ᱛᱮ ᱢᱤᱫᱴᱟᱝ ᱨᱟᱹᱯᱩᱫ ᱚᱲᱟᱜ ᱨᱮ 22 ᱥᱮᱨᱢᱟ ᱠᱚ ᱠᱟᱴᱟᱣ ᱞᱮᱜᱼᱟ᱾ ᱢᱮᱱᱫᱚ ᱩᱱᱠᱩ ᱯᱩᱱᱭᱟᱹ ᱴᱩᱣᱟᱹᱨ ᱜᱤᱫᱟᱹᱨ ᱜᱮ ᱱᱤᱛ ᱠᱤᱥ ᱥᱠᱩᱞ ᱠᱚ ᱥᱮᱴᱮᱨ ᱟᱠᱟᱱᱟ᱾ ᱡᱚᱜᱽᱫᱤᱥ ᱢᱩᱨᱢᱩ ᱡᱟᱦᱟᱸ ᱫᱚ ᱱᱩᱠᱩ ᱴᱩᱣᱟᱹᱨ ᱜᱤᱫᱟᱹᱨᱟᱜ ᱟᱱᱟᱴ ᱮᱴᱠᱮᱴᱚᱬᱮ ᱥᱚᱦᱨᱟᱭ ᱵᱚᱸᱜᱟ ᱨᱮ ᱥᱮᱱ ᱠᱟᱛᱮ ᱱᱩᱠᱩᱣᱟᱜ ᱠᱟᱛᱷᱟ ᱫᱤᱥᱚᱢ ᱥᱟᱢᱟᱝ ᱛᱮᱭ ᱟᱹᱜᱩ ᱞᱮᱜᱼᱟ᱾ ᱤᱱᱟᱹ ᱛᱟᱭᱚᱢ ᱜᱮ ᱟᱹᱰᱤ ᱟᱭᱢᱟ ᱜᱚᱲᱚ ᱥᱚᱦᱚᱡᱳᱜᱽ ᱦᱚᱸᱠᱚ ᱧᱟᱢ ᱞᱮᱜᱼᱟ᱾ ᱢᱮᱱᱫᱚ ᱚᱠᱚᱭ ᱥᱟᱺᱜᱤᱧ ᱨᱮ ᱛᱟᱦᱮᱸ ᱠᱟᱛᱮᱫ ᱟᱨ ᱚᱠᱚᱭ ᱚᱸᱰᱮ ᱥᱮᱱ ᱠᱟᱛᱮᱫ ᱟᱹᱰᱤ ᱟᱭᱢᱟ ᱜᱚᱲᱚ ᱥᱚᱦᱚᱡᱳᱜᱽ ᱠᱚ ᱮᱢᱟᱦᱟᱫ ᱠᱚ ᱛᱟᱦᱮᱸ ᱫᱚ᱾ ᱤᱱᱟᱹ ᱛᱟᱭᱚᱢ ᱠᱤᱥ ᱯᱷᱟᱣᱩᱱᱰᱟᱨ ᱡᱟᱦᱟᱸ ᱫᱚ ᱰᱚᱠᱴᱚᱨ ᱚᱪᱩᱛ ᱜᱚᱢᱠᱮ ᱛᱤᱠᱤᱱ ᱦᱚᱸ ᱱᱩᱠᱩ ᱜᱤᱫᱟᱹᱨ ᱮᱰᱢᱤᱥᱚᱱ ᱠᱤᱱ ᱮᱢᱟ ᱠᱚᱣᱟ ᱢᱮᱱᱛᱮ ᱠᱤᱱ ᱞᱟᱹᱭ ᱞᱮᱜᱼᱟ᱾ ᱟᱨ ᱡᱟᱦᱟᱸ ᱠᱟᱛᱷᱟ ᱠᱤᱱ ᱞᱟᱹᱭ ᱞᱮᱜᱼᱟ, ᱚᱱᱟ ᱦᱚᱞᱟ ᱡᱟᱦᱟᱸ ᱫᱚ ᱩᱱᱠᱩ ᱜᱤᱫᱟᱹᱨ ᱯᱷᱟᱭᱱᱟᱞᱤ ᱩᱱᱠᱩ ᱜᱤᱫᱟᱹᱨ ᱠᱤᱥ ᱠᱚ ᱥᱮᱴᱮᱨ ᱟᱠᱟᱱᱟ ᱟᱨ ᱟᱠᱚᱣᱟᱜ ᱮᱰᱢᱤᱥᱚᱱ ᱦᱩᱭ ᱟᱠᱟᱱᱟ᱾ ᱢᱮᱱᱠᱷᱟᱱ ᱫᱮᱞᱟ ᱵᱚᱱ ᱡᱚᱜᱽᱫᱤᱥ ᱢᱩᱨᱢᱩ ᱪᱮᱫ ᱮ ᱞᱟᱹᱭᱮᱜᱼᱟ ᱱᱚᱣᱟ ᱮᱰᱢᱤᱥᱚᱱ ᱛᱟᱭᱚᱢ, ᱟᱡᱟᱜ ᱠᱟᱛᱷᱟ ᱵᱚ ᱵᱟᱲᱟᱭᱟ᱾ ᱧᱮᱞ ᱵᱤᱱ, ᱢᱟᱦᱚᱞ ᱛᱟᱦᱮᱸ ᱠᱟᱱᱟ ᱛᱮᱦᱮᱧ ᱞᱮᱠᱟᱱ ᱨᱟᱹᱥᱠᱟᱹ ᱫᱤᱱ ᱫᱚ ᱯᱟᱞᱮ ᱥᱟᱨᱟ ᱡᱤᱵᱚᱱ ᱵᱟᱹᱞᱤᱧ ᱧᱟᱢ ᱫᱟᱲᱮᱭᱟᱜᱼᱟ᱾ ᱤᱱᱟᱹ ᱦᱤᱞᱳᱜ ᱡᱮᱛᱮ ᱵᱮᱲᱮ ᱟᱠᱚ ᱚᱲᱟᱜ ᱞᱤᱧ ᱥᱮᱴᱮᱨ ᱞᱮᱱᱟ, 2 ᱥᱮᱨᱢᱟ ᱠᱚ ᱛᱟᱦᱮᱸ ᱠᱟᱱᱟ ᱦᱟᱨᱠᱮᱛ ᱨᱮ, ᱟᱸᱫᱟᱜ ᱛᱟᱣᱟᱜ ᱨᱮ, ᱤᱧ ᱵᱟᱨ ᱴᱷᱚᱯ ᱢᱮᱫ ᱫᱟᱜ ᱤᱧ ᱡᱚᱨᱚ ᱞᱟᱜᱼᱟ ᱟᱠᱚ ᱚᱲᱟᱜ ᱨᱮ᱾ ᱛᱚ ᱚᱱᱟ ᱨᱮᱭᱟᱜ ᱨᱟᱹᱥᱠᱟᱹ ᱛᱮᱦᱮᱧ ᱩᱱᱟᱹᱜ ᱨᱟᱹᱥᱠᱟᱹ ᱵᱩᱡᱷᱟᱹᱣ ᱮᱱᱟ᱾ ᱟᱵᱚ ᱠᱤᱥ ᱨᱤᱱᱤᱡ ᱯᱨᱚᱛᱤᱥᱴᱷᱟᱛᱟ ᱰᱟᱭᱨᱮᱠᱴᱚᱨ ᱡᱟᱦᱟᱸᱭ, ᱩᱱᱤ ᱠᱷᱚᱵᱚᱨᱮ ᱵᱷᱮᱡᱟ ᱠᱮᱜᱼᱟ, ᱫᱩ ᱠᱟᱛᱷᱟ ᱱᱩᱠᱩ ᱯᱩᱱᱭᱟᱹ ᱜᱤᱫᱽᱨᱟᱹ ᱟᱹᱜᱩ ᱠᱚᱯᱮ᱾ ᱚᱱᱠᱟ ᱠᱷᱚᱵᱚᱨ ᱵᱷᱮᱡᱟ ᱠᱟᱛᱮ ᱯᱟᱱᱛᱮ ᱧᱟᱢ ᱠᱮᱫ ᱞᱤᱧᱟ ᱠᱚ, ᱟᱹᱞᱤᱧᱟᱜ ᱯᱷᱳᱱ ᱠᱚ ᱱᱚᱢᱵᱚᱨ ᱠᱚ ᱠᱟᱞᱮᱠᱥᱚᱱ ᱠᱮᱜᱼᱟ, ᱢᱮᱱᱟ, "ᱡᱚᱜᱽᱫᱤᱥ, ᱪᱮᱫ ᱮᱢ ᱢᱮᱱᱮᱜᱼᱟ, ᱱᱩᱠᱩ ᱜᱤᱫᱽᱨᱟᱹ ᱠᱤᱥ ᱨᱮᱵᱚ ᱤᱫᱤ ᱠᱚᱣᱟ?" ᱢᱮᱱᱛᱮ᱾ ᱴᱷᱤᱠ ᱜᱮᱭᱟ, ᱟᱹᱰᱤ ᱱᱟᱯᱟᱭ ᱠᱟᱛᱷᱟ, ᱤᱧ ᱢᱟ ᱵᱟᱨᱚᱢᱵᱟᱨᱤᱧ ᱫᱟᱹᱵᱤᱭᱮᱫ ᱛᱟᱦᱮᱸᱫ, ᱱᱚᱣᱟ ᱜᱮ ᱚᱞ ᱦᱚᱪᱚ ᱠᱚᱣᱟ ᱵᱚ ᱢᱮᱱᱛᱮ, ᱚᱞᱚᱜ ᱟᱠᱚ᱾ ᱛᱚ ᱟᱹᱜᱩ ᱠᱮᱫ ᱠᱚᱣᱟᱞᱤᱧ, ᱦᱟᱸᱰᱮ ᱠᱷᱚᱱ ᱜᱮ ᱚᱯᱷᱤᱥ ᱠᱷᱚᱱ ᱜᱟᱹᱰᱤ ᱠᱚ ᱵᱷᱮᱡᱟ ᱞᱟᱜᱼᱟ, ᱚᱱᱟ ᱛᱮᱞᱮ ᱦᱮᱡ ᱮᱱᱟ᱾ ᱦᱮᱡ ᱠᱟᱛᱮ ᱚᱞ ᱚᱯᱚᱞ ᱦᱩᱭᱮᱱᱟ᱾ ᱛᱚ ᱵᱟᱨᱭᱟ ᱜᱤᱫᱽᱨᱟᱹ ᱟᱫᱷᱟᱨ ᱠᱟᱨᱰ ᱵᱟᱹᱱᱩᱜᱼᱟ, ᱩᱱᱠᱩ ᱚᱸᱰᱮ ᱚᱱᱰᱟᱨᱴᱮᱠᱤᱝ ᱞᱤᱧ ᱚᱞ ᱟᱠᱟᱜᱼᱟ, ᱟᱫᱷᱟᱨ ᱠᱟᱨᱰ ᱦᱩᱭ ᱞᱮᱱᱠᱷᱟᱱ ᱞᱤᱧ ᱤᱫᱤ ᱦᱚᱴᱚ ᱠᱟᱜᱼᱟ ᱢᱮᱱᱛᱮ᱾ ᱠᱤᱱᱛᱩ ᱜᱤᱫᱽᱨᱟᱹ ᱫᱚ ᱢᱟᱨᱟᱝ ᱵᱩᱨᱩ ᱫᱟᱭᱟᱛᱮ ᱜᱤᱫᱽᱨᱟᱹ ᱫᱚ ᱮᱰᱢᱤᱥᱚᱱ ᱦᱩᱭ ᱟᱠᱟᱱᱟ᱾ ᱨᱚᱢᱮᱥ᱾ ᱢᱮᱱᱠᱷᱟᱱ ᱟᱹᱵᱤᱱ ᱜᱮ ᱢᱟᱱᱮ ᱚᱲᱟᱜ ᱠᱷᱚᱱ ᱦᱟᱸᱰᱮ ᱵᱷᱳᱨ, ᱠᱤᱥ ᱵᱷᱳᱨ ᱵᱤᱱ ᱥᱮᱱ ᱞᱮᱱᱟ? ᱦᱚᱸ, ᱦᱚᱸ, ᱠᱤᱥ ᱵᱷᱳᱨ ᱪᱟᱞᱟᱣ ᱠᱟᱛᱮ ᱟᱨ ᱢᱤᱫᱴᱟᱝ ᱢᱚᱥᱛᱚ ᱵᱚᱲᱚ ᱨᱟᱹᱥᱠᱟᱹ ᱠᱟᱛᱷᱟ ᱦᱚᱸ, ᱢᱚᱥᱛᱚ ᱵᱚᱲᱚ ᱫᱩᱠ ᱠᱟᱛᱷᱟ ᱦᱚᱸ, ᱯᱟᱞᱮ ᱚᱲᱟᱜ ᱤᱧ ᱨᱩᱣᱟᱹᱲ ᱞᱮᱱᱠᱷᱟᱱ ᱤᱧ ᱵᱟᱹᱦᱩᱧ ᱞᱟᱹᱭᱟᱭ ᱠᱷᱟᱱ ᱛᱤᱱᱟᱹᱜ ᱮ ᱨᱚᱦᱮᱫᱤᱧᱟ᱾ ᱚᱸᱰᱮᱱᱤᱡ ᱜᱟᱨᱰᱤᱭᱟᱱ ᱫᱚ ᱤᱧ ᱢᱮᱱᱛᱮ ᱚᱸᱰᱮ ᱥᱩᱦᱤᱧ ᱮᱢ ᱟᱠᱟᱫᱼᱟ᱾ ᱟᱨ ᱪᱮᱫ ᱤᱧ ᱪᱤᱠᱟᱹᱭᱟ, ᱩᱯᱟᱹᱭ ᱵᱟᱹᱱᱩᱜᱼᱟ᱾ ᱴᱷᱤᱠ ᱜᱮᱭᱟ, ᱜᱟᱨᱰᱤᱭᱟᱱᱚᱜ ᱟᱹᱧ ᱛᱚᱵᱮ᱾ ᱱᱚᱜᱼᱚ ᱱᱚᱣᱟ ᱡᱤᱱᱤᱥ ᱤᱧ ᱦᱚᱸ ᱨᱟᱹᱥᱠᱟᱹ ᱦᱚᱸᱧ ᱵᱩᱡᱷᱟᱹᱣᱮᱫᱼᱟ, ᱫᱩᱠ ᱦᱚᱸᱧ ᱵᱩᱡᱷᱟᱹᱣᱮᱫᱼᱟ᱾ ᱱᱚᱸᱰᱮᱱᱟᱜ ᱱᱤᱭᱚᱢ ᱦᱩᱭᱩᱜ ᱠᱟᱱᱟ, ᱢᱟᱥᱚ ᱨᱮ ᱢᱤᱫᱴᱟᱝ ᱜᱟᱨᱰᱤᱭᱟᱱ ᱢᱤᱴᱤᱝ ᱦᱩᱭᱩᱜᱼᱟ᱾ ᱛᱚ ᱢᱚᱭᱩᱨᱵᱷᱚᱸᱡᱽ ᱠᱚᱯᱛᱤᱯᱚᱫᱟ ᱠᱷᱚᱱ ᱵᱷᱩᱵᱽᱱᱮᱥᱚᱨ ᱦᱤᱡᱩᱜ ᱞᱟᱹᱜᱤᱫ 500 ᱴᱟᱠᱟ, 1000 ᱴᱟᱠᱟ ᱫᱚᱨᱠᱟᱨ ᱦᱤᱡᱩᱜ ᱥᱮᱱᱚᱜ᱾ ᱛᱚ ᱪᱮᱫ ᱵᱚᱱ ᱢᱮᱱᱟ, ᱚᱱᱟ ᱠᱚ ᱥᱟᱦᱟᱣ ᱠᱟᱛᱮ ᱜᱟᱨᱰᱤᱭᱟᱱᱤᱧ ᱫᱚᱥᱠᱚᱛ ᱟᱠᱟᱫ, ᱜᱟᱨᱰᱤᱭᱟᱱᱥᱤᱯ ᱨᱮ ᱤᱧ ᱢᱤᱴᱤᱝ ᱮ ᱮᱴᱮᱱᱰ ᱫᱚᱨᱠᱟᱨ᱾ ᱚᱱᱠᱟ ᱦᱤᱡᱩᱜ ᱟᱠᱚ ᱵᱟᱠᱚ ᱦᱤᱡᱩᱜᱼᱟ, ᱱᱩᱠᱩ ᱜᱤᱫᱽᱨᱟᱹ ᱢᱮᱱᱟᱭ ᱱᱩᱭ ᱢᱤᱰᱤᱭᱟ ᱵᱟᱞᱟ ᱟᱹᱜᱩ ᱦᱚᱴᱚ ᱠᱟᱜ ᱞᱮᱭᱟᱭ, ᱟᱞᱮ ᱫᱚ ᱪᱮᱫ ᱟᱭᱳ ᱵᱟᱵᱟ ᱵᱟᱹᱱᱩᱜ ᱠᱚᱣᱟ ᱪᱮᱫ ᱦᱚᱸ᱾ ᱠᱚᱢ ᱥᱮ ᱠᱚᱢ ᱧᱮᱧᱮᱞ ᱟᱥᱟ ᱥᱚᱱᱟ ᱛᱚ ᱢᱟᱥᱚ ᱨᱮ ᱢᱤᱫ ᱫᱷᱟᱣ ᱨᱮᱦᱚᱸ ᱦᱤᱡᱩᱜ ᱫᱚᱨᱠᱟᱨ᱾ ᱛᱚ ᱥᱟᱦᱟᱥ ᱟᱠᱟᱧ ᱡᱟᱦᱟᱸ ᱞᱮᱠᱟᱨᱮ, ᱵᱟᱠᱷᱟᱱ ᱨᱟᱡᱽ ᱢᱤᱥᱛᱨᱤ ᱠᱟᱛᱮ ᱨᱮᱦᱚᱸ ᱵᱚ ᱨᱩᱣᱟᱹᱲᱟ ᱵᱷᱩᱵᱽᱱᱮᱥᱚᱨ ᱢᱤᱫ ᱫᱷᱟᱣ ᱦᱮᱡ ᱥᱮᱴᱮᱨ ᱠᱟᱛᱮ᱾ ᱩᱱᱟᱹᱜ ᱰᱷᱮᱨ ᱪᱟᱹᱠᱨᱤᱭᱟ ᱢᱮᱱᱟᱜ ᱠᱚᱣᱟ, ᱯᱟᱱ ᱯᱩᱸᱜᱤ ᱛᱤᱨᱚᱝᱜᱟ ᱛᱮᱡ ᱥᱚᱯᱷᱚᱞ ᱠᱚ ᱡᱚᱢ ᱜᱤᱰᱤᱭᱮᱭᱟ᱾ ᱦᱮᱸ, ᱡᱟᱛᱨᱟ ᱯᱟᱛᱨᱟ ᱴᱤᱠᱤᱴ ᱠᱚ ᱯᱷᱨᱤ ᱜᱤᱰᱤᱭᱮᱜᱼᱟ, 300 ᱴᱟᱠᱟ ᱴᱤᱠᱤᱴ᱾ ᱵᱟᱠᱷᱟᱱᱤᱧ ᱢᱮᱛᱟ ᱠᱚᱣᱟ ᱪᱟᱹᱠᱨᱤᱭᱟ ᱠᱚ, ᱯᱩᱭᱥᱟᱹ ᱵᱟᱹᱭ ᱵᱟᱹᱭ ᱤᱧ ᱟᱪᱪᱷᱟ, ᱚᱸᱰᱮ ᱚᱯᱷᱤᱥ ᱨᱮ ᱪᱮᱫ ᱠᱚᱠᱚ ᱜᱟᱯᱟᱞᱢᱟᱨᱟᱣ ᱮᱱᱟ ᱩᱱᱠᱩ ᱥᱟᱞᱟᱜ, ᱟᱹᱵᱤᱱᱟᱜ ᱪᱮᱫ ᱜᱟᱯᱟᱞᱢᱟᱨᱟᱣ ᱠᱚ ᱦᱩᱭᱱᱟ? ᱧᱮᱞ ᱵᱤᱱ, ᱚᱸᱰᱮ ᱟᱹᱰᱤ ᱦᱚᱲ ᱩᱱᱠᱩ ᱠᱚ ᱛᱟᱦᱮᱸ ᱠᱟᱱᱟ ᱢᱤᱰᱤᱭᱟ ᱵᱟᱞᱟ ᱠᱚ, ᱟᱹᱞᱤᱧ ᱦᱚᱸᱞᱤᱧ ᱫᱩᱲᱩᱵ ᱞᱮᱱ ᱛᱟᱦᱮᱸᱫ, ᱚᱯᱷᱤᱥ ᱠᱚ ᱦᱚᱦᱚ ᱠᱷᱟᱹᱲ ᱠᱤᱫᱤᱧ᱾ ᱩᱱᱠᱩ ᱠᱚ ᱞᱟᱹᱭ ᱠᱮᱜᱼᱟ ᱚᱯᱷᱤᱥ ᱨᱮ, ᱱᱚᱣᱟ ᱠᱟᱛᱷᱟ ᱫᱚ ᱟᱵᱚ ᱫᱨᱚᱯᱚᱫᱤ ᱢᱩᱨᱢᱩ, ᱨᱟᱥᱴᱨᱚᱯᱚᱛᱤ ᱡᱟᱦᱟᱸᱭ, ᱨᱟᱥᱴᱨᱚᱯᱚᱛᱤ ᱵᱟᱰᱟᱭ ᱠᱮᱜᱼᱟᱭ ᱡᱮ ᱱᱚᱝᱠᱟ ᱢᱚᱭᱩᱨᱵᱷᱚᱸᱡᱽ ᱨᱮ ᱦᱩᱭ ᱟᱠᱟᱱᱟ᱾ ᱚᱸᱰᱮ ᱠᱷᱚᱱ ᱟᱪᱩᱛᱭᱚ ᱜᱚᱢᱠᱮ ᱥᱟᱞᱟᱜ ᱫᱤᱞᱞᱤ ᱨᱮᱜᱮ ᱠᱤᱱ ᱨᱚᱯᱚᱲᱮᱱᱟ᱾ ᱫᱤᱞᱞᱤ ᱨᱮᱠᱤᱱ ᱨᱚᱯᱚᱲᱮᱱ ᱠᱷᱟᱱ ᱢᱮᱱᱟ, "ᱴᱷᱤᱠ ᱜᱮᱭᱟ, ᱩᱱᱠᱩ ᱜᱤᱫᱽᱨᱟᱹ ᱛᱚᱵᱮ ᱟᱹᱜᱩ ᱠᱚᱣᱟᱹᱧ᱾" ᱠᱟᱛᱷᱟ ᱫᱚ ᱚᱱᱛᱮ ᱠᱷᱚᱱ ᱦᱮᱡ ᱟᱠᱟᱱᱟ, ᱯᱨᱮᱥᱚᱨ ᱫᱚ ᱨᱟᱥᱴᱨᱚᱯᱚᱛᱤ ᱥᱮᱫ ᱠᱷᱚᱱ, ᱫᱨᱚᱯᱚᱫᱤ ᱢᱮᱰᱟᱢ ᱥᱮᱫ ᱠᱷᱚᱱ᱾ ᱟᱹᱠᱤᱱ ᱚᱱᱟ ᱵᱷᱤᱰᱤᱭᱳ ᱠᱤᱱ ᱱᱚᱡᱚᱨ ᱞᱮᱫ ᱛᱟᱦᱮᱸᱫ᱾ ᱱᱚᱡᱚᱨ ᱠᱟᱛᱮ ᱟᱹᱠᱤᱱ ᱦᱚᱸ ᱱᱚᱝᱠᱟ ᱜᱮ ᱟᱹᱰᱤ ᱫᱩᱠ ᱠᱤᱱ ᱵᱩᱡᱷᱟᱹᱣ ᱠᱮᱫᱟ, ᱡᱟᱦᱟᱸ ᱟᱠᱚᱣᱟᱜ ᱞᱟᱹᱭ ᱚᱯᱷᱤᱥ ᱨᱮᱠᱚ ᱞᱟᱹᱭᱟᱹᱧ ᱠᱟᱱ ᱛᱟᱦᱮᱸᱫ᱾ ᱥᱚᱛᱚ ᱪᱮ ᱢᱤᱪᱷᱚ, ᱤᱧ ᱢᱟ ᱚᱸᱰᱮ ᱠᱚ ᱞᱟᱹᱭᱟᱹᱧ ᱠᱟᱱ ᱛᱟᱦᱮᱸᱫ ᱛᱮᱦᱮᱧ, ᱦᱮᱸ, ᱱᱚᱣᱟ ᱫᱚ ᱚᱱᱛᱮ ᱠᱷᱚᱱ ᱱᱚᱝᱠᱟ ᱟᱠᱟᱱᱟ, ᱚᱱᱟ ᱠᱷᱟᱹᱛᱤᱨ ᱩᱱᱟᱹᱜ ᱞᱮ ᱦᱚᱨᱚᱵᱚᱨᱚᱭᱮᱱᱟ ᱟᱞᱮ ᱦᱚᱸ, ᱟᱨ ᱚᱱᱟ ᱠᱷᱟᱹᱛᱤᱨ ᱟᱢ ᱦᱚᱸᱞᱮ ᱯᱷᱳᱱᱟ᱾ ᱟᱪᱪᱷᱟ, ᱪᱮᱫ ᱵᱤᱱ ᱢᱮᱱᱟ ᱩᱱᱠᱩ ᱜᱤᱫᱟᱹᱨ ᱯᱷᱟᱭᱱᱟᱞᱤ ᱠᱚ ᱮᱰᱢᱤᱥᱚᱱ ᱮᱱᱟ, ᱟᱨ ᱢᱤᱫᱴᱟᱝ ᱜᱤᱫᱟᱹᱨ ᱡᱟᱦᱟᱸᱭ ᱟᱹᱛᱩ ᱨᱮ ᱛᱟᱦᱮᱱᱟᱭ, ᱩᱱᱤᱭᱟᱜ ᱫᱚ ᱪᱮᱫ ᱞᱮᱠᱟ ᱵᱮᱵᱚᱥᱛᱷᱟ ᱠᱚ ᱦᱩᱭᱩᱜ ᱠᱟᱱᱟ ᱪᱮ ᱵᱟᱝ? ᱧᱮᱞ ᱵᱤᱱ, ᱯᱩᱱᱭᱟᱹ ᱜᱤᱫᱽᱨᱟᱹ ᱜᱤᱧ ᱮᱰᱢᱤᱥᱚᱱ ᱩᱛᱟᱹᱨ ᱟᱠᱟᱫ ᱠᱚᱣᱟ, ᱯᱩᱱᱭᱟᱹ ᱜᱤᱫᱽᱨᱟᱹ᱾ ᱛᱚ ᱟᱠᱚ ᱠᱚ ᱢᱮᱱᱮᱫᱼᱟ, ᱢᱟᱨᱟᱝ ᱠᱩᱲᱤ ᱜᱤᱫᱽᱨᱟᱹ ᱫᱚ ᱵᱟᱭ ᱛᱟᱦᱮᱱᱟ, ᱛᱟᱦᱮᱱᱟ, ᱟᱡ ᱮ ᱵᱤᱪᱟᱹᱨ ᱢᱟ, ᱡᱩᱫᱤ ᱵᱟᱭ ᱚᱞᱚᱜᱼᱟ, ᱟᱠᱚ ᱢᱤᱫᱴᱟᱝ ᱪᱟᱹᱠᱨᱤ ᱠᱚ ᱮᱢᱟᱭᱟ ᱢᱮᱱᱛᱮ ᱠᱚ ᱠᱟᱛᱷᱟ ᱟᱠᱟᱣᱟᱫᱤᱧᱟ, ᱩᱱᱤ ᱢᱟᱨᱟᱝᱤᱡ ᱠᱩᱲᱤ ᱜᱤᱫᱽᱨᱟᱹ, ᱡᱟᱦᱟᱸᱭ ᱱᱟᱜ ᱟᱨᱥᱩ ᱦᱮᱢᱵᱨᱚᱢ᱾ ᱩᱱᱠᱩ ᱠᱚ ᱢᱮᱱᱮᱫᱼᱟ, ᱡᱩᱫᱤ ᱵᱟᱭ ᱚᱞᱚᱜᱼᱟ, ᱟᱞᱮ ᱪᱟᱹᱠᱨᱤ ᱞᱮ ᱮᱢᱟᱭᱟ, ᱪᱟᱹᱠᱨᱤ ᱦᱚᱸ ᱡᱩᱫᱤ ᱵᱟᱝᱟᱜ ᱠᱷᱟᱱᱮ ᱨᱩᱣᱟᱹᱲᱟᱭ, ᱟᱫᱚ ᱪᱮᱫ ᱞᱮ ᱢᱮᱱᱟ? ᱛᱚ ᱩᱱᱤ ᱢᱟᱹᱭ ᱜᱤᱫᱽᱨᱟᱹᱧ ᱵᱩᱡᱷᱟᱹᱣᱟᱭ ᱠᱟᱱ ᱛᱟᱦᱮᱸᱫ, ᱢᱮᱛᱟᱭ ᱠᱟᱹᱱᱟᱹᱧ, "ᱴᱷᱤᱠ ᱜᱮᱭᱟ, ᱵᱟᱢ ᱛᱟᱦᱮᱱ ᱛᱟᱦᱮᱱ, ᱠᱟᱹᱴᱤᱡ 7 ᱫᱤᱱ ᱨᱮᱦᱚᱸ ᱛᱟᱦᱮᱸ ᱧᱚᱜᱚᱜ ᱢᱮ, ᱮᱰᱢᱤᱥᱚᱱ ᱫᱚ ᱦᱩᱭ ᱟᱠᱟᱱᱟ ᱡᱚᱛᱚ ᱦᱚᱲᱟᱜ᱾" ᱟᱫᱚ ᱟᱡ ᱢᱟ ᱟᱭᱰᱤᱭᱟ ᱢᱮᱠᱚᱯᱟ, ᱡᱮᱦᱮᱛᱩ ᱥᱮᱬᱟ ᱟᱹᱨᱥᱩ ᱢᱟᱭ ᱥᱮᱬᱟ ᱠᱩᱲᱤ ᱜᱤᱫᱽᱨᱟᱹ ᱠᱟᱱᱟ, ᱚᱲᱟᱜ ᱛᱟᱠᱚ ᱢᱮᱱᱟᱜᱼᱟ, ᱡᱚᱜ ᱨᱟᱪᱟ ᱢᱮᱱᱟᱜᱼᱟ᱾ ᱟᱫᱚᱧ ᱢᱮᱛᱟᱭ ᱠᱟᱱᱟ, "ᱚᱱᱟ ᱠᱚᱫᱚ ᱟᱢᱮᱢ ᱪᱟᱹᱠᱨᱤ ᱞᱮᱠᱷᱟᱱ, ᱯᱩᱭᱥᱟᱹᱢ ᱧᱟᱢ ᱞᱮᱠᱷᱟᱱ ᱚᱲᱟᱜ ᱦᱚᱸᱢ ᱡᱚᱛᱚᱱ ᱜᱮᱭᱟ, ᱡᱚᱛᱚᱣᱟᱜ ᱦᱩᱭ ᱫᱟᱲᱮᱭᱟᱜᱼᱟ᱾" ᱚᱱᱠᱟᱧ ᱵᱩᱡᱷᱟᱹᱣ ᱟᱠᱟᱣᱫᱮᱭᱟ᱾ ᱪᱮᱫ ᱮ ᱢᱮᱱᱮᱜᱼᱟ, ᱱᱤᱭᱟᱹ ᱯᱚᱨᱮ ᱱᱟᱜ ᱟᱯᱰᱮᱴ ᱨᱮ ᱞᱤᱧ ᱞᱟᱹᱭᱟ, ᱩᱱᱤ ᱠᱩᱲᱤ ᱜᱤᱫᱽᱨᱟᱹ ᱛᱟᱦᱮᱱᱟ ᱵᱟᱭ ᱛᱟᱦᱮᱱᱟ, ᱠᱤᱱᱛᱩ ᱱᱟᱹᱠᱩ ᱯᱮᱭᱟ ᱜᱤᱫᱽᱨᱟᱹ ᱢᱟ ᱠᱚᱱᱯᱷᱟᱨᱢ ᱠᱚ ᱛᱟᱦᱮᱱᱟ᱾ ᱱᱩᱭ ᱦᱚᱸᱞᱮ, ᱢᱟᱨᱟᱝᱤᱡ ᱦᱚᱸᱞᱮ ᱮᱰᱢᱤᱥᱚᱱ ᱟᱠᱟᱫᱮ᱾ ᱵᱟᱠᱚ ᱢᱮᱱᱮᱜᱼᱟ, ᱟᱠᱚ ᱢᱮᱱᱟ ᱠᱚ, ᱚᱞᱚᱜ ᱟᱭ ᱚᱞᱚᱜ, ᱵᱟᱭ ᱚᱞᱚᱜ ᱠᱷᱟᱱ ᱢᱤᱫᱴᱟᱝ ᱪᱟᱹᱠᱨᱤ ᱞᱮ ᱮᱢᱟᱭᱟ, ᱠᱷᱟᱛᱟᱭ ᱤᱫᱤ ᱟᱹᱜᱩᱭᱟ, ᱵᱟᱠᱷᱟᱱ ᱫᱚ ᱚᱠᱟᱭ ᱡᱚᱜᱟ ᱠᱤᱥ ᱵᱷᱤᱛᱤᱨ ᱨᱮᱜᱮ᱾ ᱟᱹᱰᱤ ᱜᱟᱱ ᱯᱷᱮᱥᱤᱞᱤᱴᱤ᱾ ᱟᱠᱚ ᱠᱚ ᱢᱮᱱᱮᱜᱼᱟ, ᱡᱩᱫᱤ ᱵᱷᱩᱵᱽᱱᱮᱥᱚᱨ ᱨᱮ ᱵᱟᱭ ᱛᱟᱦᱮᱸ ᱥᱟᱱᱟ ᱠᱚᱣᱟ, ᱵᱟᱨᱤᱯᱚᱫᱟ ᱞᱮ ᱤᱫᱤ ᱠᱚᱣᱟ, ᱵᱟᱨᱤᱯᱚᱫᱟ ᱯᱮ ᱥᱩᱨᱩᱜᱼᱟ᱾ ᱟᱠᱚ ᱚᱠᱟ ᱠᱚ ᱢᱮᱱᱟ ᱚᱱᱠᱟ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱜᱚᱲᱚ ᱛᱮ ᱱᱩᱠᱩ ᱜᱤᱫᱟᱹᱨ ᱯᱷᱟᱭᱱᱟᱞᱤ ᱠᱚ ᱵᱟᱝᱟ, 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 ᱟᱹᱞᱤᱧ ᱫᱚ, ᱟᱹᱞᱤᱧᱟᱜ ᱜᱚᱲᱚ ᱫᱚ ᱵᱟᱝᱟ, ᱫᱤᱥᱚᱢ ᱦᱚᱲ ᱢᱳᱵᱟᱭᱤᱞ ᱠᱚ ᱵᱷᱟᱭᱨᱟᱞ ᱞᱮᱫ ᱠᱷᱟᱹᱛᱤᱨ ᱱᱚᱣᱟ ᱫᱚ ᱦᱩᱭ ᱟᱠᱟᱱᱟ᱾ ᱟᱹᱞᱤᱧ ᱪᱮ ᱟᱹᱵᱤᱱ ᱦᱚᱸ ᱥᱟᱱᱛᱟᱲᱤ ᱱᱤᱭᱩᱡᱽ ᱨᱮᱭᱟᱜ ᱫᱚ ᱯᱟᱣᱟᱨ ᱫᱚ ᱵᱟᱝ ᱠᱟᱱᱟ, ᱱᱚᱣᱟ ᱫᱚ ᱫᱤᱥᱚᱢ ᱦᱚᱲ ᱟᱹᱰᱤ ᱡᱳᱨ ᱠᱚ ᱵᱷᱟᱭᱨᱟᱞ ᱞᱟ, ᱡᱟᱦᱟᱸ ᱯᱚᱨᱮ ᱨᱟᱥᱴᱨᱚᱯᱚᱛᱤ, ᱡᱟᱦᱟᱸ ᱯᱚᱨᱮ ᱢᱚᱱᱛᱨᱤ ᱴᱷᱮᱱ ᱥᱮᱴᱮᱨ ᱞᱮᱱᱟ᱾ ᱱᱚᱝᱠᱟ ᱜᱮ ᱫᱤᱥᱚᱢ ᱯᱮᱲᱟᱧ ᱢᱮᱛᱟ ᱯᱮᱭᱟ, ᱥᱚᱦᱚᱡᱳᱜᱽ ᱫᱚ ᱡᱟᱦᱟᱸ ᱟᱠᱟᱱ ᱜᱮ, ᱢᱳᱵᱟᱭᱤᱞ ᱯᱮ ᱧᱮᱞ ᱢᱩᱪᱟᱹᱫᱟ ᱟᱨ ᱢᱤᱫᱴᱷᱮᱱ ᱥᱮᱭᱟᱨ ᱠᱟᱜ ᱯᱮ᱾ ᱱᱤᱭᱟᱹ ᱜᱮ ᱢᱟᱨᱟᱝ ᱠᱟᱛᱷᱟ ᱟᱹᱞᱤᱧ ᱡᱚᱜᱽᱫᱤᱥ ᱢᱩᱨᱢᱩ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ᱾ ᱡᱚᱦᱟᱨ᱾